ᱫᱟᱨᱡᱤᱞᱤᱝ ᱨᱮ ᱦᱩᱭ ᱞᱮᱱᱟ ᱡᱤᱴᱤᱮ ᱵᱟᱪᱷᱱᱟᱣ, ᱡᱟᱦᱟᱸ ᱨᱮ ᱵᱷᱟᱨᱚᱛᱤᱭᱚ ᱜᱳᱨᱠᱷᱟ ᱯᱨᱚᱡᱟᱛᱟᱱᱛᱨᱤᱠ ᱢᱳᱨᱪᱟ ᱡᱤᱛᱠᱟᱹᱨ ᱟᱠᱟᱱᱟᱭ ᱟᱨ ᱛᱤᱦᱤᱧ ᱚᱱᱟ ᱯᱟᱨᱴᱤ ᱨᱮᱱ ᱢᱩᱠᱷᱤᱭᱟᱹ ᱚᱱᱤᱛ ᱛᱷᱟᱯᱟ ᱳᱭᱮᱥᱴ ᱵᱮᱝᱜᱚᱞ ᱨᱮᱱ ᱥᱤᱮᱢ ᱢᱚᱢᱚᱛᱟ ᱵᱮᱱᱟᱨᱡᱤ ᱥᱟᱶ ᱧᱟᱯᱟᱢ ᱞᱟᱹᱜᱤᱫ ᱛᱮ ᱛᱤᱦᱤᱧ ᱥᱮᱴᱮᱨᱚᱜ ᱠᱟᱱᱟᱭ ᱱᱚᱵᱟᱱᱱᱚ ᱛᱮ᱾ ᱟᱨ ᱱᱚᱵᱟᱱᱱᱚ ᱨᱮ ᱧᱟᱯᱟᱢ ᱟᱹᱠᱤᱱ ᱵᱟᱱᱟᱨ ᱟᱹᱜᱩᱣᱟᱹᱱ ᱠᱚ᱾ ᱟᱨ ᱛᱤᱦᱤᱧᱟᱜ ᱡᱟᱦᱟᱸ ᱫᱩᱯᱩᱲᱩᱵ ᱢᱮᱱᱟᱜ ᱟᱠᱟᱫᱟ, ᱚᱱᱟ ᱵᱟᱵᱚᱫ ᱛᱮ ᱛᱷᱟᱯᱟ ᱞᱟᱹᱭ ᱟᱠᱟᱫᱟᱭ ᱡᱮ ᱥᱤᱮᱢ ᱟᱡ ᱯᱷᱳᱱ ᱟᱠᱟᱫᱮᱭᱟᱭ ᱟᱨ ᱚᱱᱟ ᱞᱟᱹᱜᱤᱫ ᱛᱮ ᱱᱚᱵᱟᱱᱱᱚ ᱨᱮ ᱛᱤᱦᱤᱧ ᱪᱟᱞᱟᱜ ᱠᱟᱱᱟᱭ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱟᱦᱟᱸ ᱡᱤᱴᱤᱮ ᱵᱟᱪᱷᱱᱟᱣ ᱦᱩᱭᱮᱱᱟ, ᱚᱱᱟᱨᱮ ᱴᱤᱮᱢᱥᱤ ᱟᱨ ᱵᱤᱡᱮᱯᱤᱮᱢ ᱯᱟᱨᱴᱤ ᱫᱚ, ᱡᱟᱦᱟᱸ ᱫᱚ ᱟᱱᱰᱤᱠᱞᱮᱭᱟᱨᱰ ᱮᱞᱟᱭᱮᱱᱥ ᱵᱟᱪᱷᱱᱟᱣ ᱠᱤᱱ ᱞᱟᱹᱲᱦᱟᱹᱭ ᱟᱠᱟᱱᱟ᱾ ᱡᱤᱴᱤᱮ ᱨᱮᱱᱟᱜ 45 ᱜᱚᱴᱟᱝ ᱥᱤᱴ ᱞᱟᱹᱜᱤᱫ ᱛᱮ ᱵᱤᱡᱮᱯᱤᱮᱢ ᱯᱟᱨᱴᱤ ᱫᱚ 35 ᱜᱚᱴᱟᱝ ᱥᱤᱴ ᱞᱟᱹᱜᱤᱫ ᱛᱮ ᱠᱮᱱᱰᱤᱰᱮᱴ ᱮ ᱯᱷᱮᱰ ᱞᱮᱫ ᱠᱚᱣᱟᱭ ᱟᱨ ᱴᱤᱮᱢᱥᱤ ᱫᱚ 11 ᱜᱚᱴᱟᱝ ᱥᱤᱴ ᱞᱟᱹᱜᱤᱫ ᱛᱮ ᱠᱮᱱᱰᱤᱰᱮᱴ ᱮ ᱯᱷᱮᱰ ᱞᱮᱫ ᱠᱚᱣᱟᱭ ᱟᱨ ᱴᱤᱮᱢᱥᱤ ᱟᱨ ᱵᱤᱡᱮᱯᱤᱮᱢ ᱯᱟᱨᱴᱤ ᱟᱹᱠᱤᱱ ᱵᱤᱨᱳᱫᱷ ᱨᱮᱱᱟᱜ ᱠᱮᱱᱰᱤᱰᱮᱴ ᱠᱚ ᱵᱟᱝ ᱠᱤᱱ ᱯᱷᱮᱰ ᱟᱠᱟᱫ ᱠᱚᱣᱟ ᱵᱟᱪᱷᱱᱟᱣ ᱰᱟᱹᱦᱤ ᱨᱮ᱾